ᱦᱮᱞᱳ ᱜᱟᱛᱮ ᱠᱚ, ᱟᱨ ᱛᱮᱦᱮᱧ ᱢᱟᱢᱟ ᱜᱚᱲᱚᱢ ᱛᱟᱠᱚ ᱚᱲᱟᱜ ᱯᱮᱲᱟ ᱦᱤᱨᱤ ᱪᱟᱞᱟᱣ ᱦᱩᱭᱩᱜ ᱠᱟᱱᱟ, ᱤᱧ ᱟᱭᱳ ᱤᱫᱤ ᱠᱟᱛᱮ᱾ ᱤᱧ ᱟᱭᱳ ᱨᱮᱰᱤ ᱠᱟᱱᱟ ᱯᱩᱨᱟᱹᱯᱩᱨᱤ᱾ ᱛᱚ ᱛᱮᱦᱮᱧ ᱫᱚ ᱯᱮᱲᱟ ᱦᱤᱨᱤ ᱪᱟᱞᱟᱣ ᱦᱩᱭᱩᱜ ᱠᱟᱱᱟ᱾ ᱛᱚ ᱪᱚᱞᱚ, ᱚᱠᱟ ᱨᱮᱞᱮ ᱪᱟᱞᱟᱜ ᱠᱟᱱᱟ᱾ ᱱᱚᱜᱼᱚᱭ ᱛᱚ ᱢᱟᱢᱟ ᱜᱚᱲᱚᱢ ᱛᱟᱠᱚ ᱴᱷᱮᱱ ᱪᱟᱞᱟᱣ ᱦᱩᱭᱩᱜ ᱠᱟᱱᱟ᱾ ᱱᱟᱢᱵᱟᱨ ᱫᱮᱱ ᱥᱮ᱾ ᱛᱚ ᱱᱚᱜᱼᱚᱭ ᱛᱚ ᱫᱩᱲᱩᱵ ᱦᱩᱭ ᱠᱟᱱᱟ, ᱦᱟᱥᱵᱮᱱᱰ ᱟᱹᱜᱩ ᱠᱮᱜᱼᱟᱭ ᱞᱟᱹᱰᱩ᱾ ᱛᱚ ᱱᱚᱜᱼᱚᱭ ᱛᱚ ᱵᱟᱡᱟᱨ ᱨᱮ ᱢᱮᱱᱟᱜ ᱞᱮᱭᱟ᱾ ᱛᱚ ᱯᱮᱲᱟ ᱚᱲᱟᱜ ᱪᱟᱞᱟᱣ ᱠᱚᱨᱛᱮ ᱜᱮᱞᱮ ᱢᱤᱥᱴᱤ ᱢᱟ ᱞᱟᱜᱟᱜ ᱜᱮᱭᱟ, ᱛᱚ ᱚᱱᱟ ᱠᱷᱟᱹᱛᱤᱨ ᱛᱮᱜᱮ ᱞᱟᱹᱰᱩ ᱠᱚ ᱠᱤᱨᱤᱧ ᱦᱩᱭᱱᱟ᱾ ᱵᱟᱝ, ᱪᱮᱫ ᱮᱢ ᱞᱟᱹᱭᱟ? ᱡᱟᱦᱟᱱᱟᱜ ᱞᱟᱹᱭ ᱢᱮ᱾ ᱠᱚᱭᱚᱜ ᱢᱮ, ᱟᱢ ᱦᱚᱸ ᱡᱟᱦᱟᱱᱟᱜ ᱞᱟᱹᱭ ᱢᱮ᱾ ᱦᱳᱭ, ᱞᱟᱹᱰᱩ ᱠᱚ ᱦᱟᱛᱟᱣ ᱦᱩᱭᱱᱟ᱾ ᱛᱚ ᱪᱚᱞᱚ ᱮᱱᱠᱷᱟᱱ ᱱᱤᱛᱚᱜ ᱫᱚ ᱱᱚᱣᱟ ᱫᱚ ᱱᱟᱞᱟ ᱟᱨᱠᱤ, ᱱᱚᱝᱠᱟ ᱫᱚ ᱵᱟᱹᱭᱦᱟᱹᱲ, ᱥᱟᱨᱟ ᱵᱚᱪᱷᱚᱨ ᱫᱟᱜ ᱛᱟᱦᱮᱱ ᱜᱮᱭᱟ, ᱛᱟᱦᱮᱱ ᱜᱮᱭᱟ᱾ ᱨᱟᱱᱤ ᱨᱮᱱᱟᱜ ᱵᱟᱸᱫᱷ ᱠᱟᱱᱟ ᱥᱮ ᱱᱚᱣᱟ? ᱱᱚᱣᱟ ᱫᱚ ᱨᱟᱱᱤ ᱵᱟᱸᱫᱷ ᱫᱚ, ᱚᱱᱟ ᱫᱚ ᱛᱟᱹᱛᱤ ᱵᱟᱸᱫᱷ᱾ ᱚ, ᱨᱟᱱᱤ ᱵᱟᱸᱫᱷ ᱫᱚ ᱦᱟᱱᱛᱮ ᱨᱮ ᱢᱮᱱᱟᱜᱼᱟ᱾ ᱚ, ᱚᱱᱟ ᱫᱚ ᱟᱸᱡᱮᱫ ᱪᱟᱵᱟᱣ ᱠᱟᱱᱟ ᱮᱠᱫᱚᱢ, ᱟᱹᱰᱤ ᱵᱚᱪᱷᱚᱨ ᱵᱟᱠᱚ ᱢᱟᱜ ᱟᱠᱟᱫᱼᱟ᱾ ᱚᱱᱟ ᱞᱟᱛᱟᱨ ᱨᱮ ᱤᱭᱟᱹ ᱢᱮᱱᱟᱜᱼᱟ, ᱚᱱᱟ ᱫᱚ ᱯᱟᱱᱟ ᱛᱮ ᱯᱮᱨᱮᱡ ᱟᱠᱟᱱᱟ᱾ ᱪᱮᱫ ᱢᱮᱱᱟᱜᱼᱟ? ᱚᱱᱟ ᱞᱟᱛᱟᱨ ᱨᱮ ᱫᱟᱜ ᱢᱮᱱᱟᱜᱼᱟ, ᱯᱟᱱᱟ ᱛᱮ ᱯᱮᱨᱮᱡ ᱟᱠᱟᱱᱟ᱾ ᱳ, ᱛᱟᱭ? ᱦᱳᱭ᱾ ᱵᱟᱝ ᱵᱩᱡᱷᱟᱹᱜ ᱠᱟᱱᱟ᱾ ᱦᱳᱭ᱾ ᱛᱚ ᱟᱹᱰᱤ ᱡᱷᱟᱹᱞ ᱦᱮᱡ ᱦᱮᱡ ᱛᱮ ᱱᱚᱜᱼᱚᱭ ᱢᱤᱫᱴᱟᱝ ᱟᱹᱛᱩ ᱞᱮ ᱧᱟᱢ ᱠᱮᱫᱟ᱾ ᱪᱮᱫ ᱟᱹᱛᱩ ᱠᱟᱱᱟ ᱜᱚ ᱱᱚᱣᱟ ᱫᱚ? ᱱᱚᱣᱟ ᱫᱚ ᱨᱟᱢᱡᱤ ᱨᱟᱢᱯᱩᱨ᱾ ᱨᱟᱢᱡᱤ ᱨᱟᱢᱯᱩᱨ ᱟᱨ ᱢᱤᱫᱴᱟᱝ ᱟᱹᱛᱩ᱾ ᱱᱚᱰᱮ ᱠᱷᱚᱱ ᱜᱮ ᱟᱹᱛᱩ ᱥᱩᱨᱩᱭᱮᱱᱟ᱾ ᱠᱤᱪᱷᱩ ᱯᱟᱠᱟᱣ ᱠᱟᱱᱟ᱾ ᱤᱥᱤ ᱥᱟᱰᱮᱭᱮᱱᱟ᱾ ᱞᱟᱛᱟᱨ ᱚᱱᱟ ᱴᱮᱢᱯᱩ᱾ ᱱᱤᱱᱟᱹᱜ ᱴᱟ ᱜᱮ? ᱦᱟᱥᱟ ᱨᱮᱭᱟᱜ ᱜᱮ ᱯᱟᱛ᱾ ᱦᱳᱭ᱾ ᱟᱨᱚ ᱪᱟᱵᱟᱭᱮᱱᱟ, ᱱᱤᱱᱟᱹᱜ ᱴᱩᱠᱩ᱾ ᱛᱚ ᱱᱚᱜᱼᱚᱭ ᱛᱚ ᱛᱤᱸᱜᱩ ᱦᱩᱭ ᱠᱟᱱᱟ ᱱᱚᱰᱮ, ᱟᱹᱰᱤ ᱪᱮᱦᱨᱟ ᱛᱩᱲᱤ ᱠᱚ ᱨᱚᱦᱚᱭ ᱟᱠᱟᱫᱼᱟ᱾ ᱟᱨ ᱦᱟᱱᱮ ᱵᱩᱨᱩ ᱧᱮᱞᱚᱜ ᱠᱟᱱ, ᱚᱱᱟᱜᱮ ᱟᱹᱛᱩ, ᱚᱱᱮ ᱥᱚᱡᱷᱮ ᱡᱟᱦᱟᱸ ᱵᱩᱨᱩ ᱧᱮᱞᱚᱜ ᱠᱟᱱ, ᱚᱸᱰᱮ ᱞᱮ ᱨᱟᱠᱟᱵ ᱞᱟᱹᱜᱤᱫ ᱱᱤᱛᱚᱜ᱾ ᱛᱚ ᱦᱟᱱᱮ ᱪᱮᱛᱟᱱ ᱵᱩᱨᱩ ᱨᱮ ᱱᱤᱛᱚᱜ ᱪᱟᱞᱟᱣ ᱦᱩᱭᱩᱜᱼᱟ, ᱚᱸᱰᱮ ᱜᱮ ᱢᱟᱢᱟ ᱜᱚᱲᱚᱢ ᱛᱟᱠᱚ ᱚᱲᱟᱜ᱾ ᱛᱚ ᱱᱚᱜᱼᱚᱭ ᱛᱟᱨᱟ ᱢᱤᱫᱴᱟᱝ ᱯᱚᱞ, ᱱᱚᱰᱮ ᱯᱟᱹᱦᱤᱞ ᱢᱟᱱᱮ ᱟᱹᱰᱤ ᱪᱮᱦᱨᱟ ᱢᱤᱫᱴᱟᱝ ᱛᱟᱦᱮᱸ ᱠᱟᱱᱟ ᱱᱟᱞᱟ᱾ ᱛᱚ ᱱᱤᱛᱚᱜ ᱫᱚᱠᱚ ᱵᱨᱤᱡᱽ ᱠᱟᱜᱼᱟ᱾ ᱫᱟᱜ ᱠᱚ ᱟᱹᱰᱤ ᱪᱮᱦᱨᱟ᱾ ᱵᱨᱤᱡᱽ ᱞᱟᱹᱜᱤᱫ ᱢᱤᱫ ᱫᱷᱟᱣ ᱠᱚ ᱚᱵᱚᱨᱳᱫᱷ ᱠᱮᱜᱼᱟ᱾ ᱚ, ᱟᱪᱪᱷᱟ᱾ ᱵᱷᱳᱴ ᱵᱟᱞᱮ ᱮᱢᱟ, ᱵᱟᱝ ᱯᱮ ᱡᱩᱛ ᱟᱞᱮ ᱠᱷᱟᱱ᱾ ᱟᱪᱪᱷᱟ, ᱟᱪᱪᱷᱟ, ᱛᱚ ᱵᱷᱳᱴ, ᱱᱚᱣᱟ ᱵᱨᱤᱡᱽ ᱠᱷᱟᱹᱛᱤᱨ ᱛᱮ ᱚᱵᱚᱨᱳᱫᱷ ᱦᱩᱭ ᱞᱮᱱ ᱛᱟᱦᱮᱸᱜᱼᱟ ᱡᱮ, ᱢᱟᱱᱮ ᱵᱨᱤᱡᱽ ᱡᱩᱫᱤ ᱵᱟᱯᱮ ᱛᱮᱭᱟᱨ ᱟᱞᱮᱭᱟ, ᱟᱫᱚ ᱵᱷᱳᱴ ᱵᱟᱞᱮ ᱮᱢᱟ ᱯᱮᱭᱟ᱾ ᱠᱟᱨᱮᱱᱴ ᱦᱚᱸᱛᱚ᱾ ᱛᱚ, ᱚ᱾ ᱠᱟᱨᱮᱱᱴ ᱦᱚᱸᱛᱚ ᱚᱱᱠᱟ ᱠᱟᱛᱮ ᱠᱚ ᱧᱟᱢᱟ᱾ ᱟᱪᱪᱷᱟ, ᱟᱪᱪᱷᱟ᱾ ᱛᱚ ᱱᱚᱜᱼᱚ ᱱᱚᱝᱠᱟ ᱠᱟᱛᱮ ᱜᱮ ᱡᱚᱛᱚ ᱠᱤᱪᱷᱩ ᱧᱟᱢ ᱟᱠᱟᱜᱼᱟ ᱠᱚ᱾ ᱵᱟᱠᱷᱟᱱ ᱱᱚᱣᱟ ᱠᱚᱨᱮ ᱚᱵᱚᱥᱛᱷᱟ ᱡᱟ ᱛᱟᱦᱮᱸ ᱠᱟᱱᱟ᱾ ᱚ᱾ ᱱᱚᱣᱟ ᱫᱚ ᱦᱟᱥᱟ ᱤᱭᱟᱹ ᱛᱟᱦᱮᱸ ᱠᱟᱱᱟ᱾ ᱫᱟᱜ ᱞᱮᱠᱷᱟᱱ ᱜᱮ᱾ ᱟᱪᱪᱷᱟ᱾ ᱪᱟᱨᱤᱫᱤᱠᱮ ᱠᱷᱮᱛ᱾ ᱛᱚ ᱦᱟᱱᱟ ᱵᱩᱨᱩ ᱪᱮᱛᱟᱱ ᱨᱮ ᱚᱲᱟᱜ ᱧᱮᱞ ᱧᱟᱢᱚᱜ ᱠᱟᱱᱟ, ᱚᱸᱰᱮ ᱵᱚᱞᱮ ᱫᱟᱨᱡᱤᱞᱤᱝ ᱞᱮᱠᱟ ᱵᱩᱡᱷᱟᱹᱜ ᱠᱟᱱᱟ᱾ ᱟᱹᱰᱤ ᱪᱚᱨᱚᱠ ᱜᱮᱭᱟ ᱱᱟᱡᱟᱨᱟ ᱠᱚ᱾ ᱡᱟᱦᱟᱸ ᱞᱮᱠᱟᱭ ᱧᱮᱞᱚᱜ ᱠᱟᱱᱟ ᱥᱮ, ᱚᱱᱠᱟ ᱫᱚ ᱵᱟᱝ ᱤᱭᱟᱹᱜ ᱠᱟᱱᱟ᱾ ᱵᱮᱸᱜᱟᱲ ᱛᱤᱱᱟᱹᱜ ᱜᱟᱱ ᱠᱚ ᱪᱟᱥ ᱟᱠᱟᱫᱼᱟ, ᱱᱚᱜᱼᱚᱭ ᱧᱮᱞ ᱯᱮ᱾ ᱵᱮᱸᱜᱟᱲ ᱟᱨ ᱵᱮᱸᱜᱟᱲ ᱵᱟᱝ? ᱛᱚ ᱱᱚᱜᱼᱚᱭ ᱛᱚ ᱢᱟᱢᱟ ᱜᱚᱲᱚᱢᱮ ᱦᱮᱡ ᱟᱠᱟᱱᱟ ᱥᱩᱨ ᱨᱮ᱾ ᱱᱚᱜᱼᱚᱭ ᱛᱚᱞᱮ ᱟᱬᱜᱚᱭᱮᱱᱟ᱾ ᱟᱫᱚ ᱤᱧᱟᱹᱜ ᱦᱚᱴᱚᱜ ᱡᱟ ᱡᱟᱢ ᱟᱠᱟᱱᱟ᱾ ᱛᱚ ᱢᱟᱢᱟ ᱜᱚᱲᱚᱢ ᱟᱛᱨᱟᱭ ᱦᱮᱡ ᱟᱠᱟᱱᱟ ᱱᱚᱜᱼᱚᱭ ᱛᱟᱨᱟᱝ᱾ ᱱᱤᱛᱚᱜ ᱟᱫᱚ ᱪᱮᱛᱟᱱ ᱥᱮᱫ ᱞᱮ ᱨᱟᱠᱟᱵᱼᱟ, ᱦᱟᱱᱮ ᱦᱟᱸᱰᱮ ᱪᱮᱛᱟᱱ ᱨᱮ᱾ ᱦᱮᱸ, ᱜᱚᱴᱟ ᱠᱷᱟᱹᱞᱤ ᱵᱮᱸᱜᱟᱲ ᱜᱮ᱾ ᱦᱮᱸ᱾ ᱵᱮᱸᱜᱟᱲ ᱥᱟᱨᱟ ᱵᱚᱪᱷᱚᱨ ᱜᱮ ᱦᱩᱭᱩᱜ ᱜᱮᱭᱟ ᱥᱮ ᱪᱮᱫ ᱵᱮᱸᱜᱟᱲ ᱫᱚ? ᱵᱚᱞᱚᱱ ᱠᱟᱱᱟᱞᱮ᱾ ᱱᱤᱛᱚᱜ ᱢᱟᱢᱟ ᱜᱷᱚᱨ, ᱢᱟᱢᱟ ᱚᱲᱟᱜ, ᱢᱟᱢᱟ ᱜᱚᱲᱚᱢ᱾ ᱢᱟᱫ ᱠᱚ ᱫᱚᱦᱚ ᱟᱠᱟᱫᱼᱟ ᱵᱟᱲᱮ ᱫᱟᱨᱮ᱾ ᱱᱚᱰᱮ ᱫᱚ ᱫᱤᱱᱟᱹᱢ ᱜᱮ ᱱᱚᱰᱮ ᱯᱷᱩᱲᱩᱜ ᱛᱟᱦᱮᱸᱫ, ᱡᱚᱠᱷᱚᱱ ᱜᱮ ᱫᱟᱜᱟᱭ, ᱟᱫᱚ ᱯᱷᱩᱲᱩᱜ ᱛᱟᱦᱮᱸᱫ᱾ ᱟᱫᱚ ᱱᱮᱛᱟᱨ ᱫᱚ ᱱᱚᱣᱟ ᱰᱷᱟᱹᱞᱟᱹᱭ ᱠᱚ ᱡᱩᱛ ᱠᱟᱣᱫᱟ᱾ ᱱᱚᱜᱼᱚᱭ ᱱᱚᱰᱮ ᱵᱟᱹᱭᱦᱟᱹᱲ᱾ ᱱᱚᱜᱼᱚᱭ ᱱᱚᱛᱮ, ᱱᱚᱰᱮ ᱫᱚ ᱥᱟᱨᱟ ᱵᱚᱪᱷᱚᱨ ᱜᱮ, ᱥᱮᱨᱢᱟ ᱜᱮ ᱤᱭᱟᱹ ᱦᱩᱭᱩᱜᱼᱟ, ᱪᱟᱥ ᱦᱩᱭᱩᱜᱼᱟ, ᱵᱟᱹᱭᱦᱟᱹᱲ᱾ ᱩᱱᱤ ᱪᱟᱸᱫᱚ ᱰᱩᱵᱩᱡᱚᱜ ᱠᱟᱱᱟ᱾ ᱪᱮᱫ ᱮᱢ ᱞᱟᱹᱭᱮᱜᱼᱟ ᱱᱚᱣᱟ ᱟᱲᱟᱜ ᱫᱚ? ᱚᱲᱟᱜ ᱜᱮ᱾ ᱱᱚᱜᱼᱚᱭ ᱟᱛᱳ ᱢᱤᱫᱴᱟᱝ ᱱᱚᱛᱮ ᱵᱚᱞᱚᱭᱮᱱᱟ, ᱚᱱᱛᱮ ᱢᱤᱫᱴᱟᱝ ᱢᱟᱢᱟ ᱜᱚᱲᱚᱢ ᱛᱟᱠᱚᱣᱟᱜ ᱱᱚᱜᱼᱚᱭ ᱵᱟᱸᱫᱷ᱾ ᱚᱱᱟ ᱡᱟᱦᱟᱸᱭ ᱟᱹᱰᱤ ᱢᱟᱨᱟᱝ ᱵᱟᱸᱫᱷ᱾ ᱯᱮᱨᱮᱡ ᱞᱮᱱᱠᱷᱟᱱ ᱟᱹᱰᱤ ᱢᱟᱨᱟᱝ ᱜᱮ᱾ ᱡᱚᱱᱟ ᱵᱟᱹᱦᱩ ᱡᱟᱦᱟᱸᱭ᱾ ᱦᱚᱛᱚᱫ ᱱᱟᱹᱲᱤ ᱠᱟᱱᱟ ᱟᱹᱰᱤ ᱡᱳᱨ᱾ ᱚᱱᱛᱮ ᱢᱤᱫᱴᱟᱝ ᱟᱛᱳ ᱵᱚᱞᱚᱭᱮᱱᱟ ᱟᱨ ᱱᱚᱛᱮ ᱢᱤᱫᱴᱟᱝ᱾ ᱱᱚᱰᱮ ᱜᱟᱹᱰᱤ ᱨᱟᱠᱟᱵ ᱠᱚᱜ ᱜᱮᱭᱟ ᱛᱚ᱾ ᱱᱚᱜᱼᱚᱭ ᱱᱚᱰᱮ ᱦᱟᱥᱟ ᱠᱚ ᱩᱵ ᱠᱟᱜ ᱫᱚ ᱱᱚᱰᱮ᱾ ᱦᱳᱭ, ᱦᱳᱭ᱾ ᱤᱧ ᱩᱵ ᱠᱮᱫᱟ, ᱚᱱᱟ ᱫᱚ ᱟᱫᱚ ᱩᱵ ᱠᱟᱛᱮ ᱵᱟᱠᱚ᱾ ᱯᱷᱟᱭᱱᱟᱞᱤ ᱢᱟᱢᱟ ᱜᱚᱲᱚᱢ ᱛᱟᱠᱚ ᱚᱲᱟᱜ ᱨᱮ ᱥᱮᱴᱮᱨ ᱦᱩᱭᱱᱟ᱾ ᱡᱚᱛᱚ ᱦᱩᱲᱩ ᱠᱚᱠᱚ ᱤᱭᱟᱹ ᱠᱟᱜᱼᱟ, ᱩᱱᱤ ᱢᱟᱢᱤ ᱜᱚᱲᱚᱢ ᱪᱤᱞᱤ ᱪᱚᱭ ᱞᱟᱜᱟᱭᱮᱫ ᱠᱚᱣᱟ, ᱢᱮᱨᱚᱢᱮ ᱞᱟᱜᱟᱭᱮᱫ ᱠᱚᱣᱟ᱾ ᱠᱟᱱᱴᱷᱟᱲ ᱫᱟᱨᱮ ᱱᱚᱰᱮ, ᱱᱚᱰᱮ ᱟᱹᱰᱤ ᱫᱤᱱ ᱞᱟᱦᱟ ᱦᱟᱹᱛᱤ ᱦᱮᱡ ᱞᱮᱱᱟ ᱱᱚᱰᱮ ᱠᱟᱱᱴᱷᱟᱲ ᱡᱚᱢ᱾ ᱮ ᱫᱮᱞᱟ᱾ ᱡᱚᱡᱚ ᱫᱟᱨᱮ ᱢᱤᱫᱴᱟᱝ ᱟᱹᱰᱤ ᱢᱟᱨᱟᱝ ᱤᱭᱟᱹ ᱠᱟᱜᱼᱟ ᱠᱚ ᱱᱚᱰᱮ᱾ ᱦᱩᱲᱩ ᱤᱭᱟᱹ ᱞᱟᱹᱜᱤᱫ᱾ ᱦᱳᱭ, ᱦᱳᱭ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ, ᱪᱚᱞᱚ ᱱᱚᱜᱼᱚᱭ ᱟᱛᱳ ᱚᱱᱛᱮ᱾ ᱱᱚᱜᱼᱚᱭ ᱚᱲᱟᱜ᱾ ᱚᱲᱟᱜ᱾ ᱦᱳᱭ᱾ ᱩᱱᱠᱩ ᱯᱟᱭᱨᱟ ᱠᱚ ᱨᱟᱜ ᱮᱫᱟ ᱱᱚᱰᱮ᱾ ᱯᱟᱭᱨᱟ ᱠᱚ ᱴᱩᱠᱩᱡ ᱢᱮᱱᱟᱜᱼᱟ, ᱯᱟᱭᱨᱟ ᱢᱤᱫ ᱜᱟᱫᱟ᱾ ᱱᱚᱜᱼᱚᱭ ᱵᱚᱞᱚ ᱦᱩᱭᱱᱟ ᱜᱚᱲᱟ ᱫᱩᱣᱟᱹᱨ᱾ ᱱᱩᱭ ᱢᱤᱫᱴᱟᱝ ᱱᱚᱰᱮ ᱚᱠᱚᱭ ᱠᱷᱮᱞᱮᱜᱼᱟᱭ? ᱚᱠᱚᱭ ᱠᱟᱱᱟᱭ ᱱᱩᱭ ᱫᱚ? ᱦᱮᱸ, ᱚᱠᱚᱭ ᱠᱟᱱᱟᱭ ᱱᱩᱭ ᱫᱚ? ᱱᱚᱜᱼᱚᱭ ᱥᱤᱢ, ᱢᱮᱨᱚᱢ, ᱡᱷᱚᱛᱚ ᱡᱤᱱᱤᱥ ᱜᱮ ᱢᱮᱱᱟᱜ ᱠᱚᱣᱟ ᱚᱲᱟᱜ᱾ ᱜᱚᱴᱟ ᱜᱮ ᱯᱟᱭᱨᱟ ᱢᱮᱱᱟᱜ ᱠᱚᱣᱟ, ᱨᱟᱜ ᱫᱟᱠᱚ ᱠᱩᱲᱩᱠ, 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 ᱠᱩᱲᱩᱠ᱾ ᱯᱟᱭᱨᱟ ᱨᱟᱜ ᱫᱚ ᱱᱚᱝᱠᱟ ᱠᱚ ᱨᱟᱜ ᱜᱮᱭᱟ᱾ ᱱᱚᱣᱟ ᱫᱚ ᱥᱤᱢ᱾ ᱦᱮᱸ᱾ ᱦᱮᱸ᱾ ᱟᱨ ᱢᱟᱢᱤ ᱛᱟᱠᱚ᱾ ᱛᱚ, ᱟᱹᱨᱩᱵᱚᱜ ᱢᱮ ᱟᱫᱚ ᱪᱮᱫ᱾ ᱠᱚ ᱟᱬᱜᱚᱱ ᱠᱟᱱᱟ, ᱟᱵᱟᱨ ᱵᱷᱤᱛᱤᱨ ᱨᱮᱞᱮ ᱟᱬᱜᱚᱱ ᱠᱟᱱᱟ, ᱟᱨᱚ ᱠᱚ ᱫᱮᱡᱚᱜ ᱠᱟᱱᱟ᱾ ᱡᱟᱦᱟᱸ ᱨᱮᱜᱮ ᱠᱚ ᱛᱤᱸᱜᱩᱭᱟ, ᱟᱹᱰᱤ ᱜᱷᱟᱹᱲᱤᱡ᱾ 10 ᱢᱤᱱᱤᱴ, 15 ᱢᱤᱱᱤᱴ ᱜᱟᱱ ᱛᱤᱸᱜᱩᱭᱟ᱾ ᱚᱱᱠᱟ ᱚᱱᱠᱟ ᱛᱤᱧ ᱦᱮᱡ ᱮᱱᱟ ᱛᱚ ᱫᱚᱢᱮ ᱞᱮᱴ ᱮᱱᱟ᱾ ᱛᱚᱠᱷᱚᱱ ᱫᱚ 8:30᱾ ᱦᱮᱸ, ᱵᱟᱹᱵᱩ, ᱠᱚᱭᱚᱜ ᱢᱮ᱾ ᱠᱚᱭᱚᱜ ᱫᱚ ᱵᱟᱭ ᱠᱚᱭᱚᱜ ᱮᱫᱟ᱾ ᱟᱹᱰᱤ ᱢᱚᱱ ᱫᱤᱭᱮ᱾ ᱪᱮᱫ ᱢᱚᱱᱮᱛᱮ ᱠᱷᱮᱞ ᱠᱟᱱᱟᱭ? ᱪᱮᱫ ᱢᱚᱱᱮᱛᱮ ᱠᱷᱮᱞ ᱠᱟᱱᱟᱭ? ᱠᱚᱭᱚᱜ ᱜᱮ ᱵᱟᱭ ᱠᱚᱭᱚᱜ᱾ ᱪᱮᱫ ᱮᱢ ᱠᱷᱮᱞᱮᱜᱼᱟ? ᱛᱚ, ᱜᱮᱰᱮ ᱫᱚ ᱢᱮᱱᱟᱜ ᱠᱚᱣᱟ ᱛᱚ, ᱜᱮᱰᱮ? ᱚᱲᱟᱜ ᱨᱮ᱾ ᱴᱷᱤᱠ ᱜᱮᱭᱟ ᱦᱟᱸᱜ, ᱯᱚᱨᱮ ᱛᱮ ᱯᱷᱳᱱ᱾ ᱪᱚᱞᱚ, ᱢᱟᱢᱤ ᱠᱩᱲᱩᱢ ᱪᱮᱫ ᱮ ᱪᱤᱠᱟᱹᱭᱮᱫᱼᱟ, ᱧᱮᱞᱮᱭᱟ ᱵᱚᱱ᱾ ᱧᱮᱞ ᱯᱮ᱾ ᱱᱚᱜᱼᱚᱭ ᱪᱟᱭ ᱪᱚᱸᱫᱟ ᱟᱠᱟᱫᱼᱟ ᱦᱚᱯᱚᱱ ᱴᱩᱠᱩᱡ ᱨᱮ ᱟᱞᱮ ᱵᱟᱠᱷᱨᱟ᱾ ᱟᱨ ᱱᱚᱜᱼᱚᱭ ᱱᱟ ᱫᱟᱠᱟ ᱚᱲᱟᱜ ᱟᱹᱰᱤ ᱪᱚᱨᱚᱠ ᱜᱮ ᱧᱮᱞᱚᱜ ᱠᱟᱱᱟ᱾ ᱫᱟᱠᱟ ᱚᱲᱟᱜ᱾ ᱱᱚᱜᱼᱚᱭ᱾ ᱟᱹᱞᱤᱧ ᱢᱟ ᱦᱟᱱᱮ ᱦᱟᱱᱟ ᱢᱩᱰᱟᱹ ᱯᱟᱲᱟ ᱞᱤᱧ ᱪᱟᱞᱟᱣ ᱞᱮᱱᱟ᱾ ᱟᱫᱚ? ᱟᱫᱚ ᱯᱷᱳᱱ ᱠᱮᱫ ᱫᱚᱭ᱾ ᱦᱤᱡᱩᱜ ᱠᱟᱱᱟ, ᱟᱹᱰᱤ ᱜᱷᱟᱹᱲᱤᱡ᱾ ᱟᱞᱮ ᱩᱱ ᱥᱚᱢᱚᱭ ᱜᱟᱹᱰᱤ ᱞᱮ ᱫᱮᱡ ᱦᱩᱭ ᱠᱟᱱᱟ᱾ ᱦᱮᱸ? ᱜᱟᱹᱰᱤ ᱞᱮ ᱫᱮᱡ ᱩᱛᱟᱹᱨ ᱟᱠᱟᱱᱟ ᱩᱱ ᱥᱚᱢᱚᱭ ᱫᱚ᱾ ᱟᱫᱚ ᱞᱮ ᱞᱟᱹᱭᱮᱫᱼᱟ, ᱟᱨᱚ ᱞᱮ ᱨᱩᱣᱟᱹᱲᱟ᱾ ᱵᱟᱵᱟ, ᱛᱤᱱᱟᱹᱜ ᱥᱮᱬᱟ ᱥᱮᱬᱟ ᱠᱚ ᱰᱟᱝᱨᱤ ᱫᱚ᱾ ᱵᱟᱨᱭᱟ ᱜᱮᱭᱟ ᱠᱤᱱ᱾ ᱚᱠᱟᱨᱮ ᱫᱚᱦᱚ ᱠᱟᱫᱟ ᱫᱟᱫᱩ? ᱛᱤᱱᱟᱹᱜ ᱜᱟᱱ ᱫᱚᱦᱚ ᱠᱟᱫᱟᱭ? ᱛᱤᱱᱟᱹᱜ ᱜᱟᱱ ᱢᱮᱨᱚᱢ ᱠᱚ ᱵᱚᱞᱚᱱ ᱠᱟᱱᱟ᱾ ᱛᱤᱱᱟᱹᱜ ᱜᱟᱱ, ᱦᱮᱸ? ᱮᱱ ᱦᱤᱞᱳᱜ ᱪᱮᱫ ᱞᱮᱜᱼᱟ? ᱱᱚᱜᱼᱚᱭ ᱱᱤᱛᱚᱜ ᱜᱮ᱾ ᱢᱟᱢᱤ ᱟᱹᱜᱩ ᱠᱟᱜ ᱠᱚᱣᱟᱭ᱾ ᱚᱱᱟ ᱵᱷᱤᱛᱤᱨ ᱨᱮ ᱤᱭᱟᱹ ᱦᱟᱱᱛᱮ ᱪᱟᱞᱟᱜ ᱢᱮ, ᱪᱮᱛᱟᱱ ᱧᱚᱜ ᱠᱟᱹᱡ ᱨᱟᱠᱟᱵ ᱫᱚ᱾ ᱚᱱᱟ ᱵᱷᱤᱛᱤᱨ ᱨᱮ ᱜᱤᱫᱤᱨ ᱢᱮᱱᱟᱜ ᱠᱚᱣᱟ᱾ ᱨᱟᱹᱯᱩᱫ ᱞᱮᱠᱷᱟᱱ ᱜᱮ ᱜᱤᱫᱤᱨ ᱜᱮ ᱠᱚ ᱩᱰᱩᱠᱚᱜᱼᱟ᱾ ᱚ, ᱟᱪᱪᱷᱟ, ᱟᱪᱪᱷᱟ᱾ ᱮᱢᱱᱤᱢ ᱫᱚᱦᱚ ᱠᱟᱜ ᱨᱮᱦᱚᱸ ᱠᱚ ᱠᱷᱚᱴᱨᱟ ᱠᱷᱚᱴᱨᱟ ᱛᱮᱜᱮ ᱠᱚ ᱛᱟᱠᱚ ᱩᱰᱩᱠᱚᱜᱼᱟ᱾ ᱟᱪᱪᱷᱟ, ᱟᱪᱪᱷᱟ, ᱟᱪᱪᱷᱟ᱾ ᱦᱮᱸ, ᱫᱚᱦᱚ ᱠᱟᱜ ᱨᱮᱦᱚᱸ ᱠᱚ ᱡᱚᱢ ᱜᱮᱭᱟ᱾ ᱚ᱾ ᱠᱷᱚᱴᱨᱟ ᱠᱷᱚᱴᱨᱟ ᱱᱟᱨᱠᱮᱞ ᱞᱮᱠᱟ᱾ ᱛᱚ ᱢᱟᱢᱤ ᱜᱚᱲᱚᱢ ᱪᱟ ᱛᱮᱭᱟᱨ ᱦᱩᱭ ᱠᱮᱜᱼᱟᱭ᱾ ᱪᱮᱫ ᱞᱮᱠᱟ ᱪᱟᱧ ᱤᱥᱤᱱ ᱫᱟ, ᱵᱟᱹᱧ ᱤᱥᱤᱱ ᱫᱟ᱾ ᱱᱚᱜᱼᱚᱭ ᱟᱹᱭᱩᱵ ᱟᱹᱛᱩ ᱧᱩᱛ ᱜᱚᱫ ᱱᱟ ᱡᱷᱚᱛᱚ᱾ ᱥᱤᱢ ᱢᱮᱨᱚᱢ ᱠᱚᱠᱚ ᱵᱚᱞᱚᱱ ᱠᱟᱱᱟ ᱡᱷᱚᱛᱚ᱾ ᱱᱚᱜᱼᱚᱭ ᱦᱩᱲᱩ ᱱᱤᱭᱟᱹ ᱵᱟᱨ ᱫᱚ ᱟᱹᱰᱤ ᱠᱚᱢ ᱦᱩᱭ ᱢᱚᱫᱽᱫᱷᱮ ᱨᱮᱦᱚᱸ, ᱱᱚᱣᱟ ᱠᱚᱫᱚ ᱪᱮᱫᱠᱟ ᱦᱮᱸᱫᱮ ᱦᱮᱸᱫᱮ ᱠᱟᱱᱟ ᱥᱮ ᱪᱤᱠᱟᱹ? ᱞᱚᱥᱚᱫ, ᱞᱚᱥᱚᱫ᱾ ᱡᱷᱟᱲᱟᱣᱮᱫᱼᱟ ᱠᱚ ᱢᱮᱥᱤᱱ ᱛᱮ᱾ ᱱᱚᱜᱼᱚᱭ ᱡᱚᱡᱚ ᱫᱟᱨᱮ, ᱟᱹᱰᱤ ᱢᱟᱨᱟᱝ ᱡᱚᱡᱚ ᱫᱟᱨᱮ᱾ ᱧᱩᱛ ᱮᱱᱟ ᱱᱤᱛᱚᱜ ᱫᱚ᱾ ᱩᱱᱟᱹᱜ ᱜᱮ ᱤᱭᱟᱹᱭ ᱢᱮ, ᱪᱟᱵᱟ ᱠᱮᱜᱼᱟᱢ ᱩᱱᱟᱹᱜ ᱜᱟᱱ᱾ ᱢᱤᱫ ᱜᱟᱫᱟᱢ ᱪᱟᱵᱟ ᱠᱮᱜᱼᱟ᱾ ᱦᱮᱸ, ᱩᱱᱟᱹᱜ ᱜᱮ ᱛᱮᱦᱮᱧ ᱫᱚ, ᱩᱱᱟᱹᱜ ᱜᱟᱱ ᱢᱮᱱᱟᱜᱼᱟ, ᱵᱟᱢ ᱪᱟᱵᱟ ᱫᱟᱲᱮᱭᱟᱜᱼᱟ᱾ ᱛᱮᱦᱮᱧ ᱫᱚ ᱩᱱᱟᱹᱜ ᱜᱮ ᱤᱭᱟᱹᱭ ᱢᱮ ᱟᱫᱚ᱾ ᱢᱟ, ᱵᱚᱱᱫᱚ ᱠᱟᱜ ᱢᱮ, ᱫᱮᱞᱟ ᱟᱫᱚ ᱦᱤᱡᱩᱜ ᱢᱮ᱾ ᱦᱮᱸ? ᱟᱹᱰᱤ ᱩᱛᱟᱹᱨᱮᱢ ᱪᱟᱵᱟ ᱟᱠᱟᱜᱼᱟ, ᱤᱱᱟᱹᱜ ᱜᱮ᱾ ᱵᱟᱯᱨᱮ᱾ ᱦᱳᱭ, ᱦᱳᱭ, ᱛᱟᱭᱚᱢ ᱥᱮᱫ᱾ ᱟᱫᱚ ᱚᱱᱟ ᱫᱚ ᱟᱫᱚ ᱠᱚ ᱯᱟᱲᱚᱭᱟ᱾ ᱟᱫᱚ ᱮᱥᱮᱫ ᱠᱟᱜ ᱜᱮ, ᱟᱫᱚ ᱦᱩᱭᱱᱟ ᱛᱮᱦᱮᱧ ᱫᱚ ᱤᱱᱟᱹᱜ ᱜᱮ, ᱟᱹᱰᱤ ᱩᱛᱟᱹᱨ ᱦᱩᱭ ᱠᱟᱱᱟ᱾ ᱤᱥ, ᱛᱤᱱᱟᱹᱜ ᱜᱟᱱ ᱢᱟᱢᱟ ᱛᱟᱠᱚᱣᱟᱜ ᱦᱩᱲᱩ᱾ ᱟᱹᱰᱤ, ᱟᱹᱰᱤ ᱮᱴᱟᱜ ᱜᱮ ᱜᱮᱞᱮ ᱠᱟᱱᱟ᱾ ᱧᱩᱛ ᱜᱚᱫ ᱱᱟ ᱟᱹᱰᱤ᱾ ᱱᱚᱜᱼᱚᱭ ᱛᱟᱞᱟᱝ ᱚᱲᱟᱜ᱾ ᱟᱨ ᱱᱚᱣᱟ ᱫᱚ ᱱᱚᱜᱼᱚ ᱱᱚᱰᱮ ᱦᱩᱲᱩ ᱠᱚ ᱫᱟᱞᱮᱜᱼᱟ ᱱᱚᱣᱟ ᱢᱮᱥᱤᱱ ᱛᱮ᱾ ᱦᱟᱱᱛᱮ ᱫᱚ ᱜᱟᱹᱰᱭᱟᱹ, ᱟᱨ ᱱᱚᱣᱟ ᱫᱚ ᱡᱚᱡᱚ ᱫᱟᱨᱮ᱾ ᱟᱹᱰᱤ ᱥᱮᱬᱟ ᱦᱟᱸᱜ, ᱟᱹᱰᱤ ᱢᱟᱨᱮᱱᱟᱜ ᱡᱚᱡᱚ᱾ ᱱᱤᱛᱚᱜ ᱫᱚ ᱚᱲᱟᱜ ᱥᱮᱱ ᱞᱤᱧ ᱵᱚᱞᱚᱱ ᱠᱟᱱᱟ᱾ ᱛᱚ ᱱᱚᱜᱼᱚᱭ ᱱᱤᱛᱚᱜ ᱚᱲᱟᱜ ᱥᱮᱱ ᱵᱚᱞᱚ ᱦᱩᱭᱩᱜ ᱠᱟᱱᱟ᱾ ᱛᱟᱞᱮ᱾ ᱱᱚᱣᱟ ᱦᱩᱲᱩ ᱚᱲᱟᱜ ᱞᱮ ᱤᱫᱤ ᱢᱮ, ᱦᱟᱱᱮ ᱵᱷᱤᱛᱤᱨ ᱥᱮᱱ ᱵᱚᱞᱚᱱ ᱛᱮ᱾ ᱦᱮᱸ, ᱵᱚᱞᱚᱜ ᱢᱮ, ᱵᱚᱞᱚᱜ ᱢᱮ᱾ ᱦᱮᱸ, ᱱᱚᱣᱟ ᱫᱚ ᱦᱩᱲᱩ ᱚᱲᱟᱜ ᱛᱟᱞᱮ᱾ ᱚ᱾ ᱵᱚᱸᱜᱟ ᱚᱲᱟᱜ ᱛᱟᱞᱮ᱾ ᱟᱪᱪᱷᱟ, ᱟᱪᱪᱷᱟ᱾ ᱚᱸᱰᱮ, ᱱᱚᱜᱼᱚᱭ, ᱟᱢ ᱥᱟᱸᱫᱟᱥ ᱟᱹᱜᱩ ᱦᱟᱸᱜ ᱠᱤᱱ ᱵᱚᱸᱜᱟ ᱠᱟᱱᱟ᱾ ᱦᱮᱸ ᱥᱮ, ᱦᱮᱸ, ᱦᱟᱱᱠᱤᱱ ᱴᱟᱜ ᱢᱟᱢᱤ ᱱᱚᱣᱟ ᱫᱚ ᱦᱩᱲᱩ ᱯᱮ ᱫᱚᱦᱚᱭ ᱜᱮᱭᱟ ᱱᱚᱣᱟ ᱵᱷᱤᱛᱤᱨ ᱨᱮ? ᱦᱩᱲᱩ, ᱦᱮᱸ, ᱦᱩᱲᱩ᱾ ᱦᱮᱸ, ᱟᱹᱰᱤ ᱪᱚᱨᱚᱠ ᱜᱮ ᱫᱚ, ᱦᱮᱸ ᱥᱮ? ᱜᱚᱜᱚ ᱧᱮᱞ ᱦᱚᱪᱚ ᱟᱯᱮ ᱦᱩᱲᱩ ᱫᱚᱦᱚ ᱚᱲᱟᱜ᱾ ᱚᱱᱟ ᱫᱚ ᱵᱟᱸᱫᱤ, ᱚᱱᱟ ᱫᱚ ᱵᱟᱸᱫᱤ ᱡᱟᱦᱟᱸ, ᱚᱱᱟ ᱫᱚ ᱩᱲᱤᱥᱥᱟ ᱨᱮ ᱢᱮᱱᱟᱜᱼᱟ, ᱵᱟᱸᱫᱤ ᱫᱚ᱾ ᱦᱳᱭ᱾ ᱱᱚᱛᱮ ᱦᱚᱸ ᱛᱟᱦᱮᱸ ᱠᱟᱱᱟ ᱯᱟᱹᱦᱤᱞ ᱫᱚ᱾ ᱦᱳᱭ, ᱦᱳᱭ᱾ ᱦᱮᱸ᱾ ᱚᱱᱟ ᱫᱚ ᱯᱤᱴᱷᱟᱹ ᱯᱤᱴᱷᱟᱹ ᱛᱮᱠᱚ ᱦᱳᱭ, ᱦᱳᱭ᱾ ᱴᱷᱤᱠ ᱜᱮ ᱢᱟᱹᱭᱮᱢ ᱞᱟᱹᱭ ᱠᱮᱫᱟ, ᱯᱤᱴᱷᱟᱹ ᱯᱤᱴᱷᱟᱹ ᱛᱮᱠᱚ ᱡᱩᱛ ᱠᱮᱫᱟ᱾ ᱦᱳᱭ, ᱚᱱᱟ ᱫᱚ ᱵᱟᱸᱫᱤ ᱠᱚ ᱢᱮᱛᱟᱜᱼᱟ᱾ ᱦᱮᱸ, ᱵᱟᱸᱫᱤ᱾ ᱦᱮᱸ, ᱚᱱᱟ ᱫᱚ ᱵᱟᱸᱫᱤ ᱠᱚ ᱢᱮᱛᱟᱜᱼᱟ, ᱯᱤᱴᱷᱟᱹ ᱯᱤᱴᱷᱟᱹ ᱛᱮ ᱡᱩᱛ᱾ ᱱᱚᱣᱟ ᱚᱱᱟ ᱫᱷᱟᱨᱮ ᱨᱮ ᱫᱚ ᱢᱤᱫ ᱫᱤᱱᱟᱜ ᱫᱚ᱾ ᱪᱚᱞᱚ, ᱪᱚᱞᱚ, ᱟᱨᱚ᱾ ᱦᱮᱸ, ᱠᱩᱰᱟᱹᱢ ᱵᱟᱨᱮᱱᱫᱟ᱾ ᱚᱱᱠᱟᱛᱮ᱾ ᱱᱚᱣᱟ ᱫᱚ? ᱱᱚᱣᱟ ᱤᱭᱟᱹᱭᱟ, ᱱᱚᱣᱟ ᱢᱟᱨᱟᱝ, ᱢᱟᱨᱟᱝ ᱢᱟᱢᱟ ᱫᱚ᱾ ᱱᱚᱣᱟ ᱫᱚ ᱵᱟᱨᱟᱱᱫᱟ᱾ ᱢᱟᱢᱟ ᱜᱚᱲᱚᱢ, ᱢᱟᱨᱟᱝ ᱤᱡ ᱢᱟᱢᱟ ᱜᱚᱲᱚᱢ᱾ ᱦᱮᱸ, ᱦᱮᱸ, ᱪᱤᱱᱦᱟᱹᱣ ᱜᱮ ᱤᱧ ᱫᱚ᱾ ᱱᱩᱠᱤᱱ ᱛᱚᱨᱟ ᱵᱟᱱᱟ ᱦᱚᱲ ᱦᱮᱱᱟᱜ ᱠᱤᱱᱟ, ᱩᱱᱠᱤᱱ ᱢᱟᱢᱤ ᱜᱚᱲᱚᱢ, ᱢᱟᱢᱟ ᱜᱚᱲᱚᱢ᱾ ᱚ, ᱦᱳᱭ᱾ ᱢᱟᱨᱟᱝ ᱠᱤᱱ᱾ ᱦᱮᱸ᱾ ᱦᱮᱸ᱾ ᱟᱞᱮ ᱫᱚᱞᱮ ᱩᱨᱩᱢ ᱜᱮᱭᱟ᱾ ᱦᱮᱸ, ᱦᱮᱸ᱾ ᱟᱨ ᱱᱩᱠᱤᱱ ᱫᱚ ᱢᱟᱨᱟᱝ ᱢᱟᱹᱥᱤ ᱨᱮᱱ, ᱢᱟᱨᱟᱝ ᱢᱟᱹᱥᱤ ᱨᱮᱱ ᱢᱟᱹᱭ ᱛᱟᱹᱠᱤᱱ ᱱᱩᱠᱤᱱ, ᱱᱩᱠᱤᱱ᱾ ᱚ᱾ ᱢᱟᱨᱟᱝ ᱢᱟᱹᱥᱤ ᱨᱮᱱ ᱢᱟᱹᱭ ᱛᱟᱹᱠᱤᱱ᱾ ᱟᱫᱚ ᱵᱟᱱᱟᱨ ᱜᱮ ᱡᱟᱶᱟᱭ ᱦᱩᱭ ᱠᱟᱱᱟ᱾ ᱩᱱᱤ ᱫᱚ ᱢᱟᱥᱴᱟᱨ ᱟᱡ ᱡᱟᱶᱟᱭ, ᱱᱩᱭ ᱫᱚ ᱵᱮᱠᱟᱨ ᱨᱮᱜᱮ᱾ ᱟᱫᱚ ᱚᱱᱮ ᱟᱡ ᱫᱟᱫᱩ ᱨᱮᱱ, ᱫᱟᱫᱩ ᱨᱮᱱ ᱜᱚᱜᱚ᱾ ᱦᱮᱸ? ᱤᱭᱟᱹ᱾ ᱦᱮᱸ, ᱩᱱᱤ ᱫᱚ ᱢᱟᱢᱟ ᱜᱚᱲᱚᱢ ᱛᱟᱹᱨᱩᱵ ᱟᱡ ᱜᱚᱜᱚ᱾ ᱤᱧ ᱜᱤᱧ ᱧᱮᱞ ᱛᱤᱭᱳᱜ ᱠᱟᱫᱮᱭᱟ᱾ ᱦᱮᱸ᱾ ᱦᱮᱸ᱾ ᱛᱤᱱᱟᱹᱜ ᱟᱫᱚ ᱪᱮᱛᱟᱱ ᱞᱟᱛᱟᱨ ᱥᱚᱢᱟᱱ ᱜᱮ ᱧᱮᱞᱟ, ᱞᱟᱹᱭᱟ, "ᱤᱧ ᱫᱚ ᱵᱟᱹᱧ ᱵᱩᱡᱽ ᱫᱟᱲᱮᱭᱟᱜ ᱠᱟᱱᱟ, ᱚᱠᱟ ᱪᱮᱛᱟᱱ ᱚᱠᱟ ᱞᱟᱛᱟᱨ?" ᱟᱨ ᱪᱮ ᱢᱟᱢᱟ ᱜᱚᱲᱚᱢ ᱥᱮ ᱚᱠᱚᱭ ᱥᱮ ᱤᱭᱟᱹ ᱢᱟᱨᱟᱝ ᱢᱟᱢᱟ? ᱜᱤᱛᱤᱡ ᱠᱚᱜᱼᱟᱭ, ᱟᱫᱚ ᱪᱮᱛᱟᱱ ᱦᱚᱸᱛᱚ ᱚᱱᱠᱟ ᱚᱛ ᱞᱮᱠᱟ᱾ ᱱᱩᱭ ᱫᱚ ᱚᱠᱚᱭ? ᱱᱩᱭ ᱫᱚ ᱦᱤᱨᱳ ᱠᱟᱱᱟᱭ ᱢᱤᱫᱴᱟᱝ, ᱦᱤᱨᱳ᱾ ᱤᱧ ᱵᱟᱵᱟᱣᱟᱜ ᱪᱷᱚᱵᱤ ᱦᱚᱸ ᱱᱚᱝᱠᱟᱱ ᱜᱮᱭᱟ᱾ ᱤᱧ ᱠᱟᱹᱱᱟᱹᱧ ᱱᱩᱭ᱾ ᱚ᱾ ᱦᱮᱸ, ᱢᱤᱴᱷᱩᱱ ᱠᱟᱹᱴᱤᱱ᱾ ᱯᱟᱹᱦᱤᱞ ᱫᱚ ᱱᱚᱝᱠᱟ ᱠᱚ ᱫᱚᱦᱚᱭ ᱛᱟᱦᱮᱸᱫ ᱫᱚ᱾ ᱚ, ᱱᱚᱣᱟ ᱫᱚ ᱟᱨ ᱱᱚᱰᱮ ᱫᱚ, ᱱᱚᱛᱮ ᱫᱚ? ᱦᱮᱸ? ᱚ, ᱱᱚᱣᱟ ᱫᱚ ᱚᱠᱟ? ᱱᱚᱣᱟ ᱢᱤᱫᱴᱮᱱ ᱨᱩᱢ᱾ ᱚ, ᱱᱚᱰᱮ ᱦᱚᱸ ᱦᱩᱲᱩ ᱯᱮ ᱫᱚᱦᱚ ᱠᱟᱜᱼᱟ? ᱦᱮᱸ, ᱱᱚᱰᱮ ᱦᱚᱸ ᱢᱤᱫ ᱫᱤᱱᱟᱜ ᱦᱩᱲᱩ ᱱᱚᱰᱮ᱾ ᱚ᱾ ᱯᱟᱨᱚᱢᱚᱜ ᱜᱟᱱᱚᱜᱼᱟ᱾ ᱟᱪᱪᱷᱟ, ᱯᱟᱨᱚᱢᱚᱜ ᱜᱟᱱᱚᱜᱼᱟ? ᱦᱳᱭ, ᱱᱚᱣᱟ ᱫᱷᱟᱨᱮ ᱛᱮ᱾ ᱦᱩᱲᱩ ᱞᱮᱵᱮᱫᱚᱜᱼᱟ ᱛᱚ? ᱦᱮᱸ, ᱦᱩᱲᱩ ᱫᱚᱱ ᱯᱟᱨᱚᱢ᱾ ᱟᱭᱩ, ᱟᱭᱩ᱾ ᱦᱤᱡᱩᱜ ᱢᱮ᱾ ᱫᱮᱞᱟ᱾ ᱫᱮᱞᱟ, ᱦᱤᱡᱩᱜ ᱵᱤᱱ᱾ ᱱᱚᱜᱼᱚᱭ, ᱦᱤᱡᱩᱜ ᱢᱮᱥᱮ᱾ ᱫᱮᱞᱟ᱾ ᱫᱮᱞᱟ, ᱦᱤᱡᱩᱜ ᱢᱮ᱾ ᱦᱟᱸᱜ, ᱢᱤᱫᱴᱟᱝ ᱫᱩᱣᱟᱹᱨ ᱢᱮᱱᱟᱜᱼᱟ ᱦᱟᱱᱛᱮ᱾ ᱦᱚᱸ᱾ ᱱᱚᱣᱟ ᱨᱮᱱᱟᱜ ᱫᱚ ᱫᱩᱣᱟᱹᱨ ᱫᱚ, ᱚ, ᱱᱚᱣᱟ᱾ ᱚ, ᱟᱪᱪᱷᱟ, ᱟᱪᱪᱷᱟ᱾ ᱚ, ᱱᱟᱜᱼᱟᱭ ᱱᱚᱝᱠᱟ ᱛᱮᱢ ᱚᱰᱚᱠᱚᱜᱼᱟ᱾ ᱦᱳᱭ, ᱦᱳᱭ, ᱦᱳᱭ᱾ ᱚ, ᱱᱚᱣᱟ ᱫᱚ ᱚᱠᱟ ᱥᱮᱱ ᱠᱟᱱᱟ? ᱱᱚᱣᱟ ᱫᱚ ᱱᱚᱜᱼᱚᱭ ᱚᱱᱠᱟ ᱛᱮᱵᱚᱱ ᱨᱟᱠᱟᱵ ᱦᱮᱡ ᱮᱱ ᱫᱚ᱾ ᱚᱸᱰᱮ ᱵᱚᱱ ᱨᱟᱠᱟᱵ ᱮᱱ ᱫᱚ᱾ ᱚᱸᱰᱮ ᱵᱚᱱ ᱨᱟᱠᱟᱵ ᱦᱮᱡ ᱟᱠᱟᱱᱟ᱾ ᱤᱧ ᱢᱟ ᱟᱫ ᱟᱫ ᱜᱤᱧ ᱵᱩᱡᱷᱟᱹᱣ ᱠᱮᱫ ᱱᱤᱛᱚᱜ ᱢᱟ᱾ ᱮ, ᱚᱠᱟ ᱴᱷᱮᱱ ᱵᱚᱱ ᱦᱮᱡ ᱮᱱᱟ ᱱᱚᱣᱟ ᱫᱚ? ᱚᱱᱟ ᱫᱷᱟᱨᱮ ᱵᱚᱱ ᱦᱮᱡ ᱮᱱᱟ᱾ ᱚᱠᱟ ᱴᱷᱮᱱ ᱵᱚᱱ ᱦᱮᱡ ᱮᱱᱟ? ᱵᱟᱭ ᱴᱷᱤᱠᱟᱹᱭᱮᱫᱼᱟ᱾ ᱚᱱᱟ ᱛᱮᱵᱚᱱ ᱦᱮᱡ ᱮᱱ ᱫᱚ᱾ ᱚ, ᱟᱪᱪᱷᱟ, ᱟᱪᱪᱷᱟ᱾ ᱯᱟᱹᱪᱷᱞᱟᱹ, ᱚᱱᱟ ᱫᱚ ᱯᱟᱹᱪᱷᱞᱟᱹ ᱫᱷᱟᱨᱮ, ᱛᱟᱭ ᱛᱚ? ᱦᱟᱱᱠᱟᱛᱮ ᱥᱚᱡᱷᱮ ᱵᱚᱱ ᱪᱟᱞᱟᱣᱮᱱᱟ᱾ ᱦᱳᱭ, ᱦᱳᱭ᱾ ᱟᱪᱪᱷᱟ, ᱟᱪᱪᱷᱟ᱾ ᱵᱟᱭ ᱴᱷᱤᱠᱟᱹᱭᱮᱫ᱾ ᱟᱨ ᱱᱚᱰᱮ ᱫᱚ ᱚᱠᱚᱭ ᱦᱚᱸ ᱵᱟᱠᱚ ᱜᱤᱛᱤᱡ ᱠᱟᱱᱟ ᱥᱮ ᱪᱮᱫ, ᱢᱟᱢᱟ ᱜᱚᱲᱚᱢ? ᱦᱮᱸ, ᱱᱤᱛᱚᱜ ᱫᱚ ᱯᱷᱟᱸᱠᱟ ᱜᱮᱭᱟ᱾ ᱱᱚᱜᱼᱚᱭ ᱢᱤᱫᱴᱟᱝ ᱨᱩᱢ᱾ ᱦᱮᱸ᱾ ᱚ, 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 ᱚ᱾ ᱱᱚᱣᱟ ᱫᱚ ᱪᱮᱛᱟᱱ᱾ ᱱᱚᱣᱟ ᱫᱚ ᱱᱚᱜᱼᱚᱭ ᱠᱚ ᱜᱤᱰᱤ ᱟᱠᱟᱫ ᱫᱚ᱾ ᱚ, ᱱᱚᱣᱟ ᱫᱚ ᱪᱮᱛᱟᱱ᱾ ᱪᱮᱛᱟᱱ᱾ ᱟᱹᱰᱤ ᱜᱟᱱ ᱛᱟᱦᱚᱞᱮ᱾ ᱱᱚᱣᱟ ᱫᱚ ᱵᱚᱞᱚ ᱦᱩᱭ ᱠᱟᱱᱟ, ᱱᱚᱜᱼᱚᱭ ᱢᱤᱫᱴᱟᱝ ᱨᱩᱢ᱾ ᱫᱮᱡᱚᱜ ᱢᱮ, ᱫᱮᱡᱚᱜ ᱢᱮ᱾ ᱱᱚᱣᱟ ᱫᱚ ᱢᱟᱢᱤ ᱜᱚᱲᱚᱢ ᱛᱟᱹᱠᱤᱱ ᱠᱤᱱ ᱛᱟᱦᱮᱱ ᱜᱮᱭᱟ᱾ ᱦᱳᱭ᱾ ᱱᱚᱜᱼᱚ ᱚᱱᱟ ᱨᱩᱢ ᱜᱤᱧ ᱞᱟᱹᱭᱮᱫ ᱛᱟᱦᱮᱸᱫ, ᱟᱹᱰᱤ ᱥᱮᱫᱟᱭ ᱨᱮ ᱡᱚᱠᱷᱚᱱ ᱦᱮᱡ ᱞᱮᱱᱟ ᱞᱟᱝ, ᱱᱚᱰᱮ ᱜᱮᱞᱟᱝ ᱫᱩᱲᱩᱵ ᱞᱮᱱ ᱛᱟᱦᱮᱸᱫ᱾ ᱦᱮᱸ, ᱱᱚᱰᱮ ᱜᱮ, ᱱᱚᱰᱮ ᱜᱮᱢ ᱫᱩᱲᱩᱵ ᱠᱟᱱ ᱛᱟᱦᱮᱸᱫ, ᱵᱟᱝ? ᱦᱳᱭ, ᱦᱳᱭ, ᱦᱳᱭ᱾ ᱦᱳᱭ, ᱫᱚ ᱢᱟ ᱚᱠᱟ ᱥᱮᱫ ᱨᱮ ᱚᱲᱟᱜ ᱛᱟᱯᱮ? ᱦᱳᱭ, ᱦᱳᱭ, ᱦᱳᱭ᱾ ᱟᱪᱪᱷᱟ, ᱦᱮᱡ ᱞᱮᱱᱠᱷᱟᱱ ᱟᱹᱜᱩ ᱦᱩᱭᱩᱜᱼᱟ ᱩᱱᱤ ᱦᱚᱸ᱾ ᱦᱤᱡᱩᱜ ᱯᱮ ᱢᱤᱫ ᱫᱷᱟᱣ ᱵᱟᱞᱟᱭᱟ, ᱦᱤᱡᱩᱜ ᱯᱮ᱾ ᱟᱪᱪᱷᱟ᱾ ᱵᱟᱱᱟ ᱦᱚᱲ ᱯᱮ ᱦᱤᱡᱩᱜᱼᱟ᱾ ᱤᱭᱟᱹ ᱜᱮᱭᱟ, ᱪᱷᱟᱫᱽ ᱫᱚ ᱵᱚᱞᱛᱮ? ᱚ, ᱱᱚᱜᱼᱚᱭ ᱢᱤᱫᱴᱟᱝ ᱨᱩᱢ᱾ ᱟᱫᱚ ᱢᱟᱢᱟ ᱛᱟᱹᱠᱤᱱ᱾ ᱮᱢ ᱜᱮ ᱪᱮᱫ ᱠᱤᱱ ᱯᱚᱴᱚᱢ ᱵᱟᱭᱮᱱᱟ᱾ ᱯᱚᱴᱚᱢ ᱮᱱᱟ᱾ ᱜᱮᱰᱮ, ᱜᱮᱰᱮ᱾ ᱢᱳᱵᱟᱭᱤᱞ, ᱱᱤᱛ ᱨᱮ ᱠᱤᱱ ᱯᱚᱴᱚᱢ ᱟᱠᱟᱱ᱾ ᱢᱳᱵᱟᱭᱤᱞ ᱧᱮᱞ ᱱᱤᱭᱮ ᱠᱤᱱ ᱵᱮᱥᱛᱚ ᱠᱟᱱᱟ ᱠᱤᱱ᱾ ᱯᱚᱴᱚᱢ ᱟᱠᱟᱱᱟ ᱠᱤᱱ᱾ ᱚᱱᱟ ᱫᱚ ᱨᱟᱵᱟᱝ ᱫᱤᱱ ᱫᱚ ᱵᱟᱝ ᱨᱟᱵᱟᱝᱟ? ᱦᱳᱭ, ᱦᱳᱭ, ᱵᱟᱝ ᱨᱟᱵᱟᱝᱟ᱾ ᱩᱫᱽᱜᱟᱹᱨ ᱫᱤᱱ ᱨᱮ ᱵᱟᱝ᱾ ᱚᱲᱟᱜ ᱠᱚᱫᱚ ᱟᱫᱚ ᱦᱟᱱᱮ ᱵᱟᱫᱚᱢ ᱫᱚ ᱚᱲᱟᱜ ᱠᱚᱧ ᱵᱮᱱᱟᱣ ᱫᱟ, ᱦᱮᱸ, ᱢᱟᱛᱚ᱾ ᱦᱮᱸ, ᱯᱟᱠᱷᱟ ᱧᱮᱞ ᱢᱮ, ᱯᱟᱠᱷᱟ᱾ ᱦᱮᱸ, ᱥᱮᱫᱟᱭ ᱯᱟᱠᱷᱟ᱾ ᱯᱟᱠᱷᱟ᱾ ᱯᱟᱹᱦᱤᱞᱟᱜ᱾ ᱚᱲᱟᱜ, ᱚᱲᱟᱜ ᱠᱩᱢᱵᱽᱲᱩ ᱵᱚᱛᱚᱨ ᱛᱮᱱᱟᱜ᱾ ᱦᱳᱭ, ᱦᱮᱸ, ᱪᱩᱠᱟᱹᱜ ᱥᱮ ᱪᱮᱫ ᱠᱟᱱᱟ? ᱦᱳᱭ, ᱦᱳᱭ, ᱚᱱᱟ ᱯᱟᱠᱷᱟ᱾ ᱫᱚᱦᱚ ᱠᱟᱜ ᱟᱢ ᱡᱟᱦᱟᱱᱟᱜ᱾ ᱟᱨ ᱢᱟᱨᱟᱝ ᱠᱩᱠᱩ ᱦᱟᱸᱜ ᱮ ᱞᱟᱹᱭ ᱟᱢᱟ ᱪᱮᱫ ᱞᱮᱠᱟ ᱦᱟᱸᱜ᱾ ᱢᱟᱢᱟ ᱫᱟᱫᱩ, ᱟᱠᱚᱨᱮᱱ ᱢᱟᱢᱟ ᱫᱟᱫᱩ ᱡᱟᱦᱟᱸ ᱟᱞᱮ ᱨᱮᱱ ᱫᱚ ᱵᱟᱵᱟ, ᱱᱚᱰᱮ ᱠᱚ ᱥᱤᱠᱲᱤ ᱞᱮᱫ ᱠᱚᱣᱟ ᱠᱩᱢᱵᱽᱲᱩ, ᱟᱨ ᱢᱮᱨᱚᱢ ᱠᱷᱟᱹᱥᱤ ᱠᱚ ᱠᱩᱢᱵᱽᱲᱩ ᱠᱟᱛᱮ ᱠᱚ ᱤᱫᱤ ᱠᱮᱫᱮᱭᱟ᱾ ᱚ, ᱟᱪᱪᱷᱟ, ᱟᱪᱪᱷᱟ᱾ ᱦᱮᱸ, ᱦᱮᱸ᱾ ᱟᱨ ᱱᱚᱰᱮ ᱡᱩᱫᱤ ᱥᱤᱧ ᱟᱵᱮᱱ, ᱦᱮᱸ᱾ ᱟᱫᱚ ᱵᱟᱭᱨᱮ ᱥᱮᱫ ᱪᱮᱫ ᱦᱚᱸ ᱵᱟᱝ ᱟᱸᱡᱚᱢᱚᱜᱼᱟ᱾ ᱚ, ᱵᱟᱝ ᱟᱸᱡᱚᱢᱚᱜᱼᱟ᱾ ᱦᱮᱸ, ᱵᱟᱝ ᱟᱸᱡᱚᱢᱚᱜᱼᱟ᱾ ᱚᱠᱟᱨᱮ ᱟᱸᱡᱚᱢᱚᱜᱼᱟ? ᱱᱚᱰᱮ ᱡᱩᱫᱤ ᱥᱤᱧ ᱠᱟᱢ ᱠᱷᱟᱱ, ᱟᱫᱚ ᱚᱠᱟ ᱨᱮᱦᱚᱸ ᱯᱷᱟᱸᱠᱟ ᱜᱮ ᱵᱟᱹᱪᱩᱜ᱾ ᱚᱠᱟ ᱥᱮᱫ ᱛᱮ ᱯᱩᱨᱟᱹᱯᱩᱨᱤ ᱜᱮ᱾ ᱵᱚᱞᱚ᱾ ᱛᱟᱦᱮᱸ ᱠᱟᱱᱟ᱾ ᱩᱵ ᱦᱚᱸ ᱛᱟᱦᱮᱸ ᱠᱟᱱ ᱛᱟᱭᱟ, ᱜᱟᱡᱮ ᱩᱵ, ᱚᱱᱮ ᱵᱟᱨ ᱫᱷᱟᱨᱮ ᱡᱩᱴᱤ ᱠᱟᱫᱟ᱾ ᱚ᱾ ᱡᱚᱱᱢᱚ ᱨᱮᱜᱮ ᱱᱩᱱᱟᱹᱜ᱾ ᱵᱷᱟᱜᱮ ᱧᱮᱞᱚᱜ ᱠᱟᱱᱟ᱾ ᱵᱟᱵᱚᱱ, ᱦᱟᱱᱛᱮ ᱫᱚ ᱵᱟᱵᱚᱱ ᱨᱟᱠᱟᱵᱟ᱾ ᱱᱮ, ᱱᱮ᱾ ᱚᱱᱟ ᱥᱤᱲᱤ ᱛᱮ ᱨᱟᱠᱟᱵ ᱢᱮ᱾ ᱠᱟᱹᱴᱤᱡ ᱨᱟᱠᱟᱵ ᱯᱮ ᱱᱚᱰᱮ᱾ ᱱᱚᱣᱟ ᱫᱚ ᱫᱚᱢᱮ ᱪᱮᱫ ᱠᱚᱪᱚᱝ ᱫᱚᱦᱚ ᱢᱮᱱᱟᱜᱼᱟ᱾ ᱡᱩᱛ ᱜᱮᱭᱟ? ᱦᱳᱭ, ᱦᱳᱭ᱾ ᱡᱩᱛ ᱜᱮᱭᱟ ᱛᱚ, ᱰᱩᱢ ᱵᱟᱹᱱᱩᱜᱼᱟ᱾ ᱫᱮᱞᱟ ᱦᱤᱡᱩᱜ ᱢᱮ᱾ ᱦᱳᱭ, ᱪᱮᱛᱟᱱ ᱠᱚᱴᱷᱟ᱾ ᱪᱮᱛᱟᱱ ᱠᱚᱴᱷᱟ ᱚᱲᱟᱜ᱾ ᱦᱤᱡᱩᱜ ᱢᱮ ᱫᱮᱞᱟ᱾ ᱦᱤᱡᱩᱜ ᱢᱮᱥᱮ᱾ ᱤᱥ, ᱟᱹᱰᱤ ᱫᱟᱨᱩᱱ᱾ ᱪᱚᱞᱚ ᱟᱬᱜᱚᱱ ᱢᱮ᱾ ᱦᱳᱭ, ᱦᱳᱭ, ᱡᱤᱠᱤ ᱡᱤᱠᱤ ᱛᱮ ᱟᱬᱜᱚᱱ ᱢᱮ ᱚᱸᱰᱮ᱾ ᱱᱚᱣᱟ ᱠᱚ ᱵᱟᱝ ᱡᱚᱜ ᱯᱷᱟᱨᱪᱟ ᱟᱠᱟᱱᱟ᱾ ᱥᱤᱲᱤ᱾ ᱚᱠᱟ ᱴᱷᱮᱱ? ᱱᱚᱜᱼᱚᱭ ᱛᱚ ᱚᱲᱟᱜ ᱪᱟᱞᱟᱜ ᱦᱩᱭᱩᱜ ᱠᱟᱱᱟ ᱟᱫᱚ᱾ ᱚᱱᱟ ᱫᱚ ᱪᱮᱫ ᱞᱮᱠᱟᱢ ᱛᱩᱞᱟᱹᱣᱟ? ᱯᱟᱞᱦᱟ ᱟᱠᱟ ᱛᱟᱦᱮᱱ ᱠᱷᱟᱡ ᱚᱱᱟ ᱵᱷᱟᱜᱮ᱾ ᱦᱮᱸ, ᱦᱮᱸ, ᱦᱮᱸ᱾ ᱯᱟᱞᱦᱟ ᱠᱚ ᱡᱚᱢ ᱪᱟᱵᱟ ᱟᱠᱟᱫᱟ᱾ ᱮᱠᱮᱱ ᱰᱟᱹᱱᱴᱤ᱾ ᱠᱚ ᱡᱚᱢ ᱠᱷᱟᱴ ᱠᱟᱫᱟ᱾ ᱮᱠᱮᱱ ᱰᱟᱹᱱᱴᱤ᱾ ᱱᱤᱛᱚᱜ ᱫᱚᱠᱚ ᱡᱚᱢ ᱟᱠᱟᱫ, ᱠᱤᱱᱛᱩ ᱛᱚᱞᱟ ᱠᱚ ᱦᱩᱭᱩᱜ ᱜᱮᱭᱟ ᱱᱚᱣᱟ ᱨᱮ ᱟᱨᱠᱤ᱾